ᱪᱮᱞᱮ ᱯᱮᱲᱟ ᱠᱚ, ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱟᱨ ᱱᱚᱣᱟ ᱥᱤᱸᱜᱟᱹᱲ ᱚᱠᱛᱚ ᱨᱮ ᱛᱮᱦᱮᱧ ᱱᱟᱜ ᱢᱤᱫᱴᱮᱱ ᱡᱟᱦᱟᱸ ᱟᱵᱚ ᱢᱟᱨᱠᱮᱴ ᱥᱮᱱ ᱵᱚ ᱪᱟᱞᱟᱜ ᱠᱟᱱᱟ ᱱᱟᱜ, ᱚᱱᱛᱮ ᱨᱮ ᱪᱮᱫ ᱠᱚᱵᱚ ᱡᱚᱢᱮᱜᱼᱟ ᱥᱮ ᱪᱮᱫ ᱠᱚᱵᱚ ᱪᱤᱠᱟᱹᱭᱮᱜᱼᱟ, ᱪᱮᱫ ᱠᱚᱵᱚ ᱦᱟᱛᱟᱣᱮᱜᱼᱟ, ᱟᱯᱮ ᱴᱷᱤᱠᱟᱹ ᱵᱩᱴᱟᱹ ᱱᱚᱣᱟ ᱡᱷᱟᱠᱟᱥ ᱵᱞᱚᱜ ᱯᱮ ᱧᱮᱞ ᱫᱟᱲᱮᱭᱟᱜ ᱛᱟᱵᱚᱱᱟ ᱱᱟᱜ᱾ ᱟᱨ ᱡᱩᱫᱤ ᱱᱚᱝᱠᱟ ᱚᱠᱚᱭ ᱱᱟᱣᱟ ᱯᱮᱲᱟ ᱢᱮᱱᱟᱜ ᱯᱮᱭᱟ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱧᱟᱢ ᱵᱟᱠᱷᱨᱟ ᱛᱮ ᱟᱯᱮ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱫᱟᱵᱟᱣ ᱧᱚᱜ ᱠᱟᱛᱮ ᱟᱯᱮ ᱯᱮ ᱧᱟᱢ ᱫᱟᱲᱮᱭᱟᱜ ᱛᱟᱵᱚᱱᱟ ᱱᱟᱜ᱾ ᱟᱨ ᱡᱟᱦᱟᱸ ᱚᱱᱛᱮ ᱨᱮ ᱟᱫᱚ ᱢᱟᱨᱠᱮᱴ ᱥᱮᱫ ᱨᱮ ᱪᱮᱫ ᱠᱚᱵᱚ ᱪᱤᱠᱟᱹᱭᱟ ᱪᱮᱫ ᱫᱚ ᱵᱟᱝ ᱱᱟᱜ, ᱟᱯᱮ ᱴᱷᱤᱠᱟᱹ ᱵᱩᱴᱟᱹ ᱱᱚᱣᱟ ᱡᱷᱟᱠᱟᱥ ᱵᱞᱚᱜ ᱨᱮᱯᱮ ᱧᱮᱞ ᱫᱟᱲᱮᱭᱟᱜ ᱛᱟᱵᱚᱱᱟ ᱱᱟᱜ᱾ ᱟᱫᱚ ᱡᱟᱹᱥᱛᱤ ᱫᱚ ᱵᱟᱝ ᱢᱮᱱ ᱠᱟᱛᱮᱫ ᱢᱟ, ᱟᱨ ᱱᱚᱣᱟ ᱡᱷᱟᱠᱟᱥ ᱵᱞᱚᱜ ᱱᱚᱰᱮ ᱜᱮᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱡᱟᱦᱟᱸ ᱱᱚᱜᱼᱚᱭ ᱥᱤᱸᱜᱟᱹᱲ ᱚᱠᱛᱚ ᱨᱮ ᱡᱟᱦᱟᱸ ᱱᱤᱛᱚᱜ ᱩᱰᱩᱠ ᱦᱩᱭᱩᱜ ᱠᱟᱱᱟ, ᱱᱚᱜᱼᱚᱭ ᱯᱮ ᱧᱮᱞᱮᱫᱼᱟ, ᱪᱟᱞᱟᱣ ᱵᱟᱲᱟ ᱦᱩᱭᱩᱜ ᱠᱟᱱᱟ ᱱᱟᱦᱟᱜ᱾ ᱟᱫᱚ ᱟᱨ ᱫᱮᱠᱷᱟᱣ ᱯᱮ ᱱᱟᱦᱟᱜ ᱴᱷᱤᱠᱟᱹ ᱵᱩᱴᱟᱹ, ᱟᱯᱮ ᱧᱮᱞ ᱞᱮ ᱛᱟᱦᱮᱱ ᱛᱟᱵᱚᱱ ᱯᱮ ᱱᱚᱝᱠᱟ ᱜᱮ ᱪᱮᱫ ᱠᱚ ᱱᱟᱦᱟᱜ᱾ ᱵᱚᱭᱦᱟ ᱯᱮ ᱧᱮᱞᱟ ᱡᱟᱦᱟᱸ ᱱᱚᱰᱮ ᱟᱲᱟᱜ ᱠᱚ ᱠᱤᱪᱷᱩ ᱱᱟᱦᱟᱜ ᱦᱟᱛᱟᱣ ᱦᱩᱭᱩᱜ ᱠᱟᱱᱟ, ᱱᱚᱰᱮ ᱧᱮᱞ 10 ᱴᱟᱠᱟ ᱨᱮᱱᱟᱜ ᱚᱱᱟ ᱠᱟᱲᱚᱝᱜᱚ ᱟᱲᱟᱜ ᱥᱮ ᱪᱮᱫ ᱱᱟᱦᱟᱜ ᱡᱟᱦᱟᱸ ᱚᱱᱟ ᱯᱮ ᱧᱮᱞᱮᱫᱼᱟ ᱱᱚᱰᱮ᱾ ᱱᱚᱰᱮ ᱱᱚᱝᱠᱟ ᱦᱟᱛᱟᱣ ᱵᱟᱲᱟ ᱦᱩᱭᱩᱜ ᱠᱟᱱᱟ᱾ ᱱᱚᱰᱮ ᱟᱫᱚ ᱡᱟᱦᱟᱸ ᱱᱚᱰᱮ ᱢᱤᱫᱴᱟᱝ ᱦᱩᱰᱤᱧ ᱦᱩᱰᱤᱧᱟᱜ ᱢᱤᱫᱴᱟᱝ ᱩᱛᱩ ᱡᱤᱱᱤᱥ ᱫᱚᱠᱟᱱᱮ ᱵᱟᱹᱭᱥᱟᱹᱣ ᱟᱠᱟᱫ ᱱᱚᱰᱮ, ᱧᱮᱞᱮᱫᱼᱟ ᱯᱮ᱾ ᱱᱚᱝᱠᱟ ᱫᱚ ᱪᱟᱞᱟᱣ ᱦᱩᱭᱩᱜ ᱠᱟᱱᱟ᱾ ᱟᱫᱚ ᱥᱤᱸᱜᱟᱹᱲ ᱚᱠᱛᱚ ᱨᱮᱱᱟᱜ ᱞᱟᱭᱤᱴ ᱠᱚᱦᱚᱸ ᱤᱬᱤᱡ ᱟᱠᱟᱱᱟ᱾ ᱱᱚᱝᱠᱟ ᱡᱟᱦᱟᱸ ᱱᱚᱰᱮᱱᱟᱜ ᱞᱳᱠᱮᱥᱚᱱ᱾ ᱱᱚᱰᱮ ᱱᱚᱜᱼᱚᱭ ᱡᱩᱫᱤ ᱚᱠᱚᱭ ᱠᱚ ᱧᱩ ᱥᱟᱱᱟ ᱯᱮ ᱠᱷᱟᱱ ᱱᱟᱦᱟᱜ ᱱᱚᱜᱼᱚ ᱱᱚᱝᱠᱟ ᱟᱹᱰᱤ ᱴᱷᱤᱠ ᱱᱚᱰᱮ ᱠᱚ ᱫᱚᱦᱚ ᱟᱠᱟᱫ ᱱᱚᱰᱮ᱾ ᱱᱚᱜᱼᱚ ᱱᱚᱝᱠᱟ᱾ ᱟᱨ ᱱᱚᱰᱮ ᱩᱛᱩ ᱡᱤᱱᱤᱥ ᱠᱚᱠᱚ ᱟᱹᱠᱷᱨᱤᱧᱮᱫᱼᱟ ᱱᱚᱜᱼᱚ ᱱᱚᱣᱟ ᱠᱚᱨᱮ, ᱧᱮᱞᱮᱫ ᱜᱮᱭᱟ ᱯᱮ᱾ ᱟᱨ ᱪᱮᱫ ᱠᱚ ᱱᱟᱜ ᱢᱮᱱᱟᱜᱼᱟ, ᱱᱚᱰᱮ ᱥᱴᱮᱥᱚᱱᱟᱨᱤ ᱫᱚᱠᱟᱱ ᱠᱚ ᱱᱚᱣᱟ ᱠᱚᱨᱮ ᱯᱮ ᱧᱮᱞᱮᱫ ᱜᱮᱭᱟ ᱟᱹᱰᱤᱜᱟᱱ᱾ ᱯᱮ ᱧᱮᱞᱮᱫᱼᱟ ᱱᱚᱰᱮ ᱱᱚᱜᱼᱚᱭ ᱠᱚ ᱠᱤᱪᱷᱩ ᱜᱟᱱ ᱯᱷᱚᱞ ᱯᱟᱠᱚᱲ ᱠᱚ ᱢᱮᱱᱟᱜᱼᱟ, ᱟᱹᱰᱤᱜᱟᱱ ᱟᱝᱜᱩᱨ ᱠᱚ, ᱠᱟᱭᱨᱟ ᱥᱟᱭᱨᱟ ᱠᱚ ᱡᱚᱛᱚᱣᱟᱜ ᱢᱮᱱᱟᱜᱼᱟ ᱱᱚᱰᱮ ᱯᱮ ᱧᱮᱞᱮᱫ ᱛᱟᱵᱚᱱᱟ᱾ ᱟᱨ ᱱᱚᱰᱮ ᱫᱚ ᱥᱩᱱᱩᱢ ᱯᱷᱮᱠᱴᱨᱤ ᱞᱮᱠᱟᱱᱟᱜ ᱠᱟᱱᱟ, ᱧᱮᱞᱮᱫ ᱯᱮ ᱱᱚᱰᱮ ᱛᱩᱲᱤ ᱥᱩᱱᱩᱢ ᱠᱚ ᱟᱨ ᱥᱮ ᱱᱚᱲᱤᱭᱟᱹ ᱥᱩᱱᱩᱢ ᱠᱚ ᱱᱚᱰᱮ ᱠᱚ ᱯᱮᱥᱟᱣ ᱵᱟᱲᱟᱭᱟ, ᱯᱮ ᱧᱮᱞᱟ ᱱᱚᱰᱮ ᱫᱚ᱾ ᱱᱚᱛᱮ ᱨᱮᱫᱚ ᱢᱟᱨᱠᱮᱴᱤᱝ ᱪᱟᱞᱟᱣᱮᱱᱟ ᱚᱱᱟ ᱯᱟᱥᱴᱟ ᱨᱮᱫᱚ᱾ ᱱᱚᱰᱮ ᱦᱚᱸ ᱯᱷᱚᱞ ᱯᱟᱠᱚᱲ ᱜᱮ ᱢᱮᱱᱟᱜᱼᱟ, ᱡᱚᱛᱚ ᱟᱹᱰᱤᱜᱟᱱ ᱠᱚ ᱟᱹᱠᱷᱨᱤᱧᱮᱜᱼᱟ᱾ ᱚᱱᱟ ᱢᱤᱫᱴᱟᱝ ᱢᱚᱱᱫᱤᱨ ᱞᱮᱠᱟᱱᱟᱜ ᱱᱚᱰᱮ ᱯᱮ ᱧᱮᱞᱮᱫ ᱛᱟᱵᱚᱱᱟ, ᱱᱚᱜᱼᱚ ᱱᱚᱰᱮ ᱵᱟᱦᱟ ᱠᱚ, ᱛᱟᱨᱯᱚᱨᱮ ᱠᱟᱭᱨᱟ ᱢᱟᱭᱨᱟ ᱠᱚ, ᱵᱟᱦᱟ ᱠᱚ ᱟᱨ ᱱᱚᱲᱤᱭᱟᱹ ᱠᱚᱠᱚ ᱟᱹᱠᱷᱨᱤᱧᱮᱜᱼᱟ, ᱯᱮ ᱧᱮᱞᱮᱫ ᱛᱟᱵᱚᱱᱟ᱾ ᱟᱨ ᱱᱚᱣᱟ ᱯᱟᱦᱴᱟ ᱫᱚᱯᱮ ᱧᱮᱞᱟ ᱦᱟᱹᱠᱩ ᱢᱟᱨᱠᱮᱴ ᱢᱮᱱᱟᱜᱼᱟ, ᱵᱚᱭᱦᱟ ᱠᱚ᱾ ᱚᱱᱟ ᱢᱤᱫ ᱫᱤᱱ ᱵᱷᱤᱰᱤᱭᱳ ᱨᱤᱧ ᱢᱤᱫ ᱫᱤᱱᱤᱧ ᱫᱮᱠᱷᱟᱣ ᱟᱠᱟᱫ ᱯᱮᱭᱟ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱚᱸᱰᱮ ᱞᱤᱝᱠ ᱤᱧ ᱵᱚᱠᱟᱣ ᱟᱠᱟᱫ ᱱᱟᱦᱟᱜ ᱟᱯᱮ ᱰᱤᱥᱠᱨᱤᱯᱥᱚᱱ ᱨᱮ᱾ ᱟᱨ ᱥᱟᱹᱲᱤ ᱠᱚᱯᱮ ᱧᱮᱞᱮᱫᱼᱟ ᱯᱮ ᱱᱚᱰᱮ᱾ ᱠᱚᱣᱟᱞᱤᱴᱤ᱾ ᱪᱮᱫ ᱞᱮᱠᱟ ᱥᱟᱹᱲᱤ ᱦᱚᱸ ᱟᱹᱰᱤ ᱪᱚᱨᱚᱠ ᱜᱮ ᱧᱮᱞᱚᱜ ᱠᱟᱱᱟ, ᱧᱮᱞ ᱢᱮ ᱱᱟᱦᱟᱜ᱾ ᱛᱟᱨᱯᱚᱨᱮ ᱟᱯᱮ ᱪᱮᱫ ᱞᱮᱠᱟ ᱠᱚ ᱫᱟᱢᱟᱜ ᱠᱟᱱᱟ, ᱦᱮᱸ ᱪᱮ ᱱᱟᱦᱟᱜ, ᱵᱷᱮᱜᱟᱨ ᱵᱷᱮᱜᱟᱨ ᱫᱟᱢ ᱜᱮᱭᱟ ᱫᱟᱢ ᱫᱚ ᱱᱟᱦᱟᱜ᱾ ᱢᱟᱱᱮ 350 ᱠᱷᱚᱱ ᱟᱨᱟᱢᱵᱷᱚ ᱠᱟᱛᱮ 400, 500 ᱞᱟᱹᱭᱮᱫ ᱠᱟᱛᱷᱟ᱾ ᱜᱚᱴᱟ ᱜᱮ ᱡᱚᱛᱚ ᱵᱷᱮᱜᱟᱨ ᱵᱷᱮᱜᱟᱨ ᱱᱟᱦᱟᱜ ᱫᱟᱢ᱾ ᱪᱮᱫ ᱞᱮᱠᱟ ᱦᱟᱛᱟᱣ ᱞᱮᱱᱠᱷᱟᱱ ᱪᱮᱫ ᱞᱮᱠᱟ ᱫᱚ᱾ 350 ᱫᱷᱟᱹᱵᱤᱡ ᱨᱮᱴ ᱢᱮᱱᱟᱜᱼᱟ᱾ ᱱᱚᱣᱟ ᱠᱚᱨᱮ ᱯᱮ ᱧᱮᱞᱮᱫᱼᱟ, ᱱᱚᱣᱟ ᱦᱚᱸ, ᱱᱚᱣᱟ ᱠᱚᱫᱚ ᱠᱚᱴᱚᱱ ᱠᱟᱱᱟ ᱞᱮᱠᱟᱧ ᱵᱩᱡᱷᱟᱹᱣᱮᱫᱼᱟ᱾ ᱠᱚᱴᱚᱱ, ᱱᱚᱣᱟ ᱠᱚᱴᱚᱱ ᱠᱟᱱᱟ᱾ ᱦᱮᱸ, ᱚᱱᱟ ᱠᱚ᱾ ये कॉटन का कितना है? ये कितना? ᱧᱮᱞᱮᱫᱼᱟ ᱯᱮ ᱵᱚᱭᱦᱟ ᱠᱚ᱾ ᱥᱤᱸᱜᱟᱹᱲ ᱚᱠᱛᱚ ᱨᱮ ᱡᱟᱦᱟᱸ ᱢᱟᱱᱮ ᱟᱹᱰᱤ ᱴᱷᱤᱠ ᱪᱤᱛᱟᱹᱨ ᱠᱟᱵᱷᱟᱨ ᱟᱹᱰᱤ ᱴᱷᱤᱠ ᱧᱮᱞᱚᱜ ᱠᱟᱱᱟ ᱤᱭᱟᱹ ᱠᱚᱫᱚ, ᱥᱟᱹᱲᱤ ᱠᱚᱦᱚᱸ ᱜᱮ᱾ ᱟᱯᱮ ᱡᱩᱫᱤ ᱥᱤᱞᱮᱠᱥᱚᱱ ᱠᱷᱟᱱ ᱯᱮ ᱦᱤᱡᱩᱜ ᱯᱮ ᱱᱚᱰᱮ ᱢᱟᱞᱠᱟᱯᱩᱨᱚᱢ᱾ ᱱᱚᱣᱟ ᱫᱚ ᱟᱵᱚ ᱢᱤᱫᱴᱟᱝ ᱢᱟᱞᱠᱟᱯᱩᱨᱚᱢ ᱢᱟᱨᱠᱮᱴ ᱠᱟᱱᱟ ᱱᱟᱦᱟᱜ᱾ ᱱᱚᱣᱟ ᱫᱚ ᱰᱮᱞᱤ ᱢᱟᱨᱠᱮᱴ ᱥᱤᱥᱴᱮᱢ ᱱᱚᱰᱮ ᱦᱩᱭᱩᱜᱼᱟ᱾ ᱡᱟᱦᱳ ᱵᱟᱵᱚ ᱠᱩᱥᱤᱭᱟᱜ ᱛᱮ ᱛᱟᱨᱯᱚᱨᱮ ᱮᱴᱟᱜ ᱠᱚᱵᱚ ᱧᱮᱞᱮᱫᱼᱟ ᱱᱟᱦᱟᱜ, ᱡᱟᱦᱳ ᱪᱮᱫ ᱠᱚᱵᱚ ᱦᱟᱛᱟᱣᱟ ᱱᱟᱦᱟᱜ᱾ ᱟᱨ ᱱᱚᱰᱮ ᱡᱷᱤᱞᱯᱤ ᱠᱚᱠᱚ ᱟᱹᱠᱷᱨᱤᱧᱮᱫᱼᱟ ᱯᱮ ᱧᱮᱞᱮᱫᱼᱟ ᱱᱚᱰᱮ᱾ ᱱᱚᱰᱮ 30 ᱴᱟᱠᱟ ᱨᱮ 250 ᱡᱟᱦᱳ ᱞᱮᱠᱟᱧ ᱵᱩᱡᱷᱟᱹᱣᱮᱫᱼᱟ ᱱᱚᱰᱮ ᱫᱚ, ᱡᱚᱠᱷᱚᱱ ᱡᱚᱢ ᱞᱮᱫ ᱛᱟᱦᱮᱸᱫ᱾ ᱚᱱᱠᱟ ᱠᱟᱛᱷᱟ᱾ ᱱᱚᱰᱮ ᱢᱤᱫᱴᱟᱝ ᱟᱨᱚ ᱪᱮᱫ ᱠᱚ ᱦᱮᱡ ᱦᱩᱭ ᱠᱟᱱᱟ, ᱱᱚᱰᱮ ᱯᱮ ᱧᱮᱞᱮᱫᱼᱟ ᱱᱟᱦᱟᱜ ᱱᱚᱜᱼᱚᱭ ᱛᱚᱨᱟ᱾ ᱟᱯᱮ ᱯᱮ ᱧᱮᱞᱮᱫᱼᱟ᱾ ᱟᱨ ᱱᱚᱰᱮ ᱦᱚᱸ ᱡᱟᱦᱳ ᱟᱹᱰᱤ ᱜᱟᱱ ᱱᱟᱦᱟᱜ ᱛᱤᱱᱟᱹᱜ ᱫᱟᱢᱟᱜ ᱠᱟᱱᱟ, ᱛᱤᱱᱟᱹᱜ ᱫᱚ ᱵᱟᱝ, ᱧᱮᱞᱮᱫ ᱜᱮᱭᱟ ᱯᱮ, ᱟᱹᱰᱤ ᱴᱷᱤᱠ ᱧᱮᱞᱚᱜ ᱠᱟᱱᱟ, ᱧᱮᱞ ᱢᱮ᱾ A to Z ᱠᱩᱲᱤ ᱜᱤᱫᱽᱨᱟᱹ ᱤᱭᱟᱹ ᱠᱚ ᱢᱮᱱᱟᱜᱼᱟ ᱟᱹᱰᱤ ᱜᱟᱱ᱾ ᱱᱚᱣᱟ ᱯᱟᱦᱴᱟ ᱨᱮ ᱢᱮᱱᱟᱜᱼᱟ᱾ ᱪᱮᱫ ᱞᱮᱠᱟ ᱫᱟᱢ, ᱪᱮᱫ ᱞᱮᱠᱟ ᱱᱟᱦᱟᱜ ᱯᱟᱠᱟᱯᱟᱠᱤ 250, 300 ᱯᱟᱠᱟᱯᱟᱠᱤ ᱫᱟᱢᱟᱜ ᱠᱟᱱᱟ ᱠᱚ ᱱᱚᱰᱮ, 400, 500 ᱢᱮᱱᱟᱜᱼᱟ ᱚᱱᱠᱟ᱾ ᱥᱩᱫᱷᱟᱹ ᱛᱮᱦᱚᱸ ᱧᱟᱢᱚᱜ ᱜᱮᱭᱟ ᱱᱚᱰᱮ᱾ ᱱᱚᱜᱼᱚ ᱱᱚᱝᱠᱟ᱾ ᱱᱚᱣᱟ ᱡᱚᱱᱚᱜ ᱠᱚ ᱟᱹᱰᱤ ᱜᱟᱱᱮ ᱟᱹᱠᱷᱨᱤᱧᱮᱜᱼᱟ, ᱱᱚᱜᱼᱚ ᱱᱚᱝᱠᱟ᱾ ᱮᱱᱛᱮ ᱨᱮᱦᱚᱸ ᱱᱟᱦᱟᱜ ᱡᱟᱦᱳ ᱚᱱᱟ ᱢᱟᱲᱟᱝ ᱨᱮ ᱢᱮᱱᱟᱜᱼᱟ ᱜᱩᱯᱪᱩᱯ, ᱢᱤᱫᱴᱟᱝ ᱡᱚᱢ ᱵᱟᱠᱷᱨᱟ ᱛᱮ ᱱᱚᱜᱼᱚ ᱱᱚᱰᱮ ᱯᱮ ᱧᱮᱞᱮᱫᱼᱟ, ᱱᱚᱜᱼᱚᱭ ᱛᱚᱨᱟ ᱱᱚᱰᱮ ᱟᱹᱠᱷᱨᱤᱧ ᱵᱟᱲᱟᱭᱮᱫᱼᱟ, ᱱᱚᱜᱼᱚ ᱱᱚᱝᱠᱟ᱾ ᱟᱨ ᱥᱤᱸᱜᱟᱹᱲ ᱚᱠᱛᱚ ᱨᱮ ᱢᱟᱱᱮ ᱟᱹᱰᱤ ᱴᱷᱤᱠ ᱱᱚᱣᱟ ᱫᱚᱠᱟᱱ ᱠᱚᱯᱮ ᱧᱮᱞᱮᱫ ᱜᱮ ᱛᱟᱵᱚᱱᱟ, ᱟᱨ ᱚᱱᱟ ᱥᱟᱶᱛᱮ ᱱᱚᱛᱮ ᱨᱮᱦᱚᱸ ᱢᱮᱱᱟᱜ ᱜᱮᱭᱟ ᱱᱚᱜᱼᱚ ᱱᱚᱝᱠᱟ ᱱᱚᱜᱼᱚᱭ ᱤᱭᱟᱹ ᱠᱚ, ᱮᱠᱷᱮᱱ ᱞᱩᱜᱽᱲᱤ ᱫᱚᱠᱟᱱ ᱜᱮ᱾ ᱱᱚᱰᱮ ᱪᱚᱯᱯᱚᱞ ᱫᱚᱠᱟᱱ ᱢᱮᱱᱟᱜᱼᱟ, ᱱᱚᱰᱮ ᱴᱤᱵᱷᱤ ᱨᱤᱢᱳᱴ ᱠᱚ ᱡᱚᱛᱚ ᱠᱚ ᱥᱟᱨᱵᱷᱤᱥᱤᱝ ᱮᱫ ᱛᱟᱵᱚᱱᱟ᱾ ᱢᱮᱱᱟᱜ ᱜᱮᱭᱟ, ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱰᱮ᱾ ᱱᱚᱜᱼᱚ ᱱᱚᱰᱮ ᱫᱚ RR electronics ᱠᱟᱱᱟ, ᱱᱚᱰᱮ ᱯᱮ ᱧᱮᱞ ᱧᱟᱢᱮᱫ ᱛᱟᱵᱚᱱᱟ, ᱱᱚᱜᱼᱚᱭ ᱛᱚᱨᱟ ᱚᱞ ᱟᱠᱟᱱᱟ᱾ ᱱᱚᱣᱟ ᱠᱚᱨᱮ ᱠᱚ ᱴᱤᱵᱷᱤ ᱠᱚ ᱥᱟᱨᱵᱷᱤᱥᱤᱝ ᱮᱫᱼᱟ᱾ ᱟᱨ ᱱᱚᱰᱮ ᱫᱚ ᱡᱚᱛᱚ ᱦᱟᱨᱰᱣᱮᱭᱟᱨ ᱠᱚ ᱠᱤᱪᱷᱩ ᱜᱟᱱ ᱢᱮᱱᱟᱜᱼᱟ ᱱᱚᱰᱮ᱾ ᱟᱨ ᱱᱚᱜᱼᱚ ᱱᱚᱣᱟ ᱠᱚᱨᱮ ᱦᱚᱸ ᱠᱤᱪᱷᱩ ᱜᱟᱱ ᱱᱚᱝᱠᱟ ᱡᱚᱛᱚ A to Z hardware ᱠᱤᱪᱷᱩ ᱡᱤᱱᱤᱥ ᱢᱮᱱᱟᱜᱼᱟ, ᱯᱮ ᱧᱮᱞ ᱧᱟᱢᱮᱫ ᱛᱟᱵᱚᱱᱟ ᱱᱚᱰᱮ᱾ ᱱᱚᱣᱟ ᱡᱷᱟᱠᱟᱥ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫᱟᱜ ᱢᱟᱱᱮ ᱟᱨᱦᱚᱸ ᱵᱮᱥ ᱵᱮᱥ ᱵᱷᱤᱰᱤᱭᱳ ᱞᱮ ᱟᱹᱜᱩ ᱠᱟᱛᱮ ᱞᱮ ᱦᱤᱡᱩᱜ ᱠᱟᱱᱟ ᱱᱚᱝᱠᱟ ᱜᱮ᱾ ᱟᱯᱮ ᱵᱚᱭᱦᱟ ᱠᱚ, ᱱᱚᱰᱮ ᱮᱠᱪᱩᱭᱮᱞᱤ ᱱᱚᱣᱟ ᱢᱤᱫᱴᱟᱝ ᱱᱟᱣᱟᱱᱟᱜ ᱵᱟᱨᱜᱟᱨᱤ ᱤᱭᱟᱹ ᱠᱟᱱᱟ ᱱᱟᱦᱟᱜ, ᱡᱟᱦᱟᱸ ᱱᱚᱰᱮ ᱯᱮ ᱧᱮᱞᱮᱫ ᱛᱟᱵᱚᱱᱟ, ᱟᱹᱰᱤ ᱦᱩᱭᱩᱜ ᱠᱟᱱᱟ ᱵᱮᱝᱜᱟᱞᱳᱨ ᱟᱭᱟᱝᱜᱟᱨ ᱢᱤᱫᱴᱟᱝ ᱵᱟᱨᱜᱟᱨᱤ ᱠᱟᱱᱟ᱾ ᱱᱚᱰᱮ ᱢᱤᱫᱴᱟᱝ ᱟᱹᱰᱤ ᱵᱮᱥ ᱯᱷᱮᱥᱤᱞᱤᱴᱤ ᱟᱲᱟᱜ ᱟᱠᱟᱫ ᱤᱧ ᱵᱩᱡᱷᱟᱹᱣᱮᱫᱼᱟ᱾ ᱟᱨ ᱱᱚᱰᱮ ᱦᱚᱸ ᱱᱚᱣᱟ ᱢᱤᱫᱴᱟᱝ ᱢᱮᱱᱟᱜ ᱜᱮᱭᱟ, ᱱᱚᱰᱮ ᱯᱮ ᱧᱮᱞᱮᱫ ᱛᱟᱵᱚᱱᱟ A to Z ᱚᱱᱠᱟᱜᱮ᱾ ᱟᱨ ᱪᱟᱣᱢᱤᱱ ᱯᱮ ᱧᱮᱞᱮᱫᱼᱟ ᱱᱚᱰᱮ, ᱡᱟᱦᱳ ᱪᱟᱣᱢᱤᱱ ᱠᱚ ᱟᱹᱠᱷᱨᱤᱧᱮᱫᱼᱟ, ᱱᱚᱰᱮ ᱯᱮ ᱧᱮᱞᱮᱫᱼᱟ, ᱡᱟᱦᱳ ᱟᱹᱰᱤ ᱦᱟᱭᱞᱟᱭᱤᱴ ᱱᱚᱰᱮ ᱠᱚ ᱟᱹᱠᱷᱨᱤᱧᱮᱫ ᱛᱟᱵᱚᱱᱟ᱾ ᱟᱨ ᱚᱱᱟ ᱥᱟᱶᱛᱮ ᱱᱚᱜᱼᱚ ᱱᱚᱰᱮ ᱢᱤᱫᱴᱟᱝ ᱢᱮᱱᱟᱜ ᱜᱮᱭᱟ, ᱪᱟᱣᱢᱤᱱ ᱥᱮᱱᱴᱟᱨ ᱠᱟᱱᱟ ᱱᱚᱣᱟ ᱫᱚ, ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱱᱚᱰᱮ ᱡᱟᱦᱟᱸ ᱯᱞᱮᱴ ᱛᱤᱱᱟᱹᱜ ᱦᱟᱸᱜ ᱵᱟᱹᱞᱤᱧ ᱵᱟᱲᱟᱭ ᱟᱠᱟᱫᱼᱟ, ᱮᱱᱛᱮ ᱨᱮᱦᱚᱸ ᱟᱨ ᱢᱤᱫ ᱫᱤᱱ ᱡᱟᱦᱟᱸ ᱛᱤᱥᱚᱜ ᱵᱚ ᱦᱟᱛᱟᱣᱟ ᱱᱟᱦᱟᱜ, ᱚᱱᱟ ᱮᱱᱠᱷᱟᱱ ᱱᱚᱣᱟ ᱵᱚ ᱡᱚᱢᱟ ᱱᱟᱦᱟᱜ ᱵᱚᱱ ᱵᱷᱟᱹᱵᱤᱭᱮᱫᱼᱟ᱾ ᱴᱷᱤᱠ ᱜᱮᱭᱟ, ᱢᱟᱲᱟᱝ ᱥᱮᱱ ᱵᱚ ᱪᱟᱞᱟᱜᱼᱟ ᱱᱟᱦᱟᱜ ᱱᱤᱛᱚᱜ ᱟᱨᱦᱚᱸ, ᱧᱮᱞ ᱛᱟᱵᱚᱱ ᱯᱮ ᱱᱚᱝᱠᱟ ᱠᱚ᱾ ᱱᱤᱛᱚᱜ ᱫᱚ ᱜᱩᱯᱪᱩᱯ ᱵᱚ ᱡᱚᱢ ᱡᱚᱜᱟ ᱱᱟᱦᱟᱜ, ᱟᱯᱮ ᱫᱮᱠᱷᱟᱣ ᱟᱯᱮᱭᱟ ᱱᱟᱦᱟᱜ ᱚᱱᱟ ᱚᱠᱟ ᱡᱟᱭᱜᱟ ᱵᱚ ᱦᱮᱡ ᱟᱠᱟᱱᱟ ᱟᱨ ᱪᱮᱫ ᱞᱮᱠᱟ ᱡᱟᱦᱟᱸ ᱯᱞᱮᱴ ᱱᱟᱦᱟᱜ ᱡᱟᱦᱟᱸ 10 ᱴᱟᱠᱟ ᱞᱟᱹᱭᱮᱜᱼᱟ᱾ ᱟᱫᱚ ᱯᱮᱭᱟ ᱯᱞᱮᱴ ᱵᱚ ᱢᱟᱜᱟᱣ ᱟᱠᱟᱫ, ᱩᱱᱠᱤᱱ ᱜᱤᱫᱽᱨᱟᱹ ᱦᱚᱸ, ᱛᱟᱨᱯᱚᱨᱮ ᱟᱹᱞᱤᱧ ᱱᱟᱦᱟᱜ ᱵᱩᱰᱷᱟᱹ ᱵᱩᱲᱦᱤ ᱡᱚᱢ ᱵᱟᱲᱟ ᱠᱟᱛᱮ ᱱᱟᱦᱟᱜ ᱪᱮᱫ ᱞᱮᱠᱟ ᱮᱱᱡᱚᱭ ᱡᱚᱜᱟ ᱵᱚ, ᱧᱮᱞ ᱡᱚᱜ ᱛᱟᱵᱚᱱ ᱯᱮ ᱱᱚᱝᱠᱟ ᱜᱮ᱾ ᱱᱚᱰᱮ ᱜᱩᱯᱪᱩᱯ ᱫᱚᱠᱟᱱ ᱦᱟᱸᱜ ᱡᱟᱦᱳ ᱟᱹᱰᱤ ᱴᱷᱤᱠ ᱧᱮᱞ ᱢᱟ ᱧᱮᱞᱚᱜ ᱠᱟᱱᱟ, ᱡᱚᱢ ᱟᱵᱚ ᱡᱚᱢ ᱡᱚᱜᱟ ᱵᱚᱱ ᱦᱟᱸᱜ ᱪᱮᱫ ᱞᱮᱠᱟ᱾ ᱡᱟᱦᱳ ᱯᱮᱭᱟ ᱯᱞᱮᱴ ᱨᱮᱱᱟᱜ ᱵᱚ ᱢᱟᱜᱟᱣ ᱡᱚᱜᱮᱫ ᱠᱚᱣᱟ ᱦᱟᱸᱜ, ᱱᱚᱝᱠᱟ ᱠᱟᱛᱷᱟ᱾ ᱟᱫᱚ ᱮᱱᱛᱮ ᱨᱮᱦᱚᱸ ᱟᱯᱮ ᱴᱷᱤᱠ ᱜᱮᱭᱟ, ᱧᱮᱞ ᱛᱟᱵᱚᱱ ᱯᱮ ᱱᱚᱝᱠᱟ ᱜᱮ ᱱᱚᱣᱟ ᱵᱞᱚᱜ ᱟᱯᱮ ᱠᱚᱱᱴᱤᱱᱤᱭᱩ ᱛᱟᱦᱮᱱ ᱛᱟᱵᱚᱱ ᱯᱮ, ᱚᱱᱟ ᱜᱮ ᱦᱩᱭᱩᱜ ᱠᱟᱱᱟ ᱠᱟᱛᱷᱟ᱾ ᱟᱹᱰᱤ ᱤᱱᱴᱟᱨᱮᱥᱴᱤᱝ ᱦᱟᱸᱜ ᱡᱟᱦᱳ ᱵᱩᱡᱷᱟᱹᱜ ᱠᱟᱱᱟ ᱛᱮᱦᱮᱧ, ᱟᱫᱚ ᱡᱚᱢ ᱦᱩᱭᱩᱜᱼᱟ ᱱᱚᱰᱮ ᱜᱤᱧ ᱵᱷᱟᱹᱵᱤᱭᱮᱫᱼᱟ ᱡᱟᱦᱳ᱾ ᱚᱱᱟ ᱠᱚ ᱠᱚ ᱫᱩᱲᱩᱵ ᱟᱠᱟᱱ ᱛᱟᱞᱮᱭᱟ ᱠᱷᱟᱹᱞᱤ, ᱟᱹᱰᱤ ᱢᱩᱥᱠᱤᱞ ᱠᱟᱛᱷᱟ᱾ ᱪᱮᱫ ᱞᱮᱠᱟ ᱟᱫᱚ? ᱞᱟᱹᱭ ᱛᱟᱞᱟᱝ ᱢᱟ, ᱱᱚᱰᱮ ᱡᱚᱢ ᱱᱟᱦᱟᱜ ᱛᱮᱦᱮᱧ ᱦᱮᱡ ᱟᱠᱟᱱ ᱛᱟᱞᱟᱝ ᱡᱟᱦᱳ᱾ ᱟᱪᱪᱷᱟ, ᱟᱪᱪᱷᱟ, ᱟᱪᱪᱷᱟ᱾ ᱩᱱᱠᱤᱱ ᱜᱤᱫᱽᱨᱟᱹ ᱢᱟᱠᱤᱱ ᱪᱩᱨᱩᱢᱩᱨᱩ ᱪᱟᱵᱟᱭᱮᱱ ᱜᱮᱭᱟ ᱡᱚᱢ ᱵᱟᱠᱷᱨᱟ ᱯᱮ ᱧᱮᱞᱮᱫ ᱠᱤᱱᱟ᱾ ᱟᱪᱪᱷᱟ, ᱡᱟᱦᱟᱸ ᱱᱚᱰᱮ ᱢᱤᱫᱴᱮᱱ ᱟᱵᱚ, ᱟᱞᱮ ᱚᱠᱟ ᱨᱮᱞᱮ ᱛᱟᱦᱮᱱ ᱠᱟᱱᱟ, ᱚᱸᱰᱮ ᱜᱮᱠᱤᱱ ᱛᱟᱦᱮᱱ ᱠᱟᱱ ᱛᱟᱦᱮᱸᱫ, ᱱᱩᱠᱤᱱ ᱱᱚᱰᱮ ᱠᱤᱱ ᱦᱮᱡ ᱟᱠᱟᱱᱟ᱾ ᱛᱟᱨᱯᱚᱨᱮ ᱱᱩᱠᱤᱱ ᱨᱚᱯᱚᱲ ᱡᱚᱜᱚᱜ ᱠᱟᱱᱟ ᱠᱤᱱ ᱟᱹᱠᱤᱱ, ᱚᱱᱠᱟ ᱠᱟᱛᱷᱟ᱾ ᱦᱮᱸ᱾ छोटा वाला, छोटा वाला था। मैं लड़की है। नेक्स्ट 30 की 5 डेज। ᱡᱟᱦᱟᱸ ᱚᱱᱟ ᱞᱟᱹᱜᱤᱫ ᱱᱟᱦᱟᱜ ᱫᱚ ᱨᱚᱯᱚᱲ ᱵᱟᱲᱟ ᱦᱩᱭᱩᱜ ᱠᱟᱱᱟ, ᱟᱫᱚ ᱠᱚ ᱨᱚᱯᱚᱲᱚᱜ ᱠᱟᱱᱟ ᱠᱤᱱ ᱱᱟᱦᱟᱜ, ᱡᱟᱦᱟᱸ ᱱᱩᱠᱤᱱ ᱱᱟᱦᱟᱜ ᱫᱚ ᱟᱹᱰᱤ ᱨᱟᱹᱥᱠᱟᱹ, ᱟᱹᱰᱤ ᱫᱤᱱ ᱯᱚᱨᱮ ᱧᱟᱢ ᱦᱩᱭ ᱠᱟᱱᱟ᱾ ᱚᱱᱠᱟ᱾ ᱦᱮᱸ, ᱴᱷᱤᱠ᱾ ᱵᱚᱭᱦᱟ ᱠᱚ, ᱟᱹᱰᱤ ᱟᱭᱴᱮᱢ ᱢᱟᱱᱮ ᱟᱹᱰᱤ ᱵᱮᱥ ᱞᱮᱠᱟ ᱵᱩᱡᱷᱟᱹᱜ ᱠᱟᱱᱟ, ᱢᱮᱱᱠᱷᱟᱱ ᱫᱚ ᱦᱟᱲᱦᱟᱫ ᱧᱚᱜ ᱠᱟᱱᱟ᱾ ᱟᱫᱚ ᱪᱮᱫ ᱠᱚ ᱪᱤᱠᱟᱹᱭᱟ? ᱧᱮᱞᱮᱫ ᱯᱮ, ᱱᱚᱜᱼᱚ ᱱᱚᱝᱠᱟ ᱥᱟᱵ ᱦᱩᱭ ᱠᱟᱱᱟ᱾ ᱟᱹᱰᱤ ᱮᱴᱟᱜ ᱜᱮ᱾ ᱚᱸᱰᱮ ᱠᱚ ᱡᱚᱢ ᱪᱷᱩᱴᱟᱹᱣ ᱟᱠᱟᱱ ᱛᱟᱞᱮᱭᱟ ᱠᱚ, ᱱᱚᱜᱼᱚ ᱱᱚᱝᱠᱟ ᱱᱟᱦᱟᱜ᱾ ᱟᱫᱚ ᱪᱮᱫ ᱠᱚ ᱪᱤᱠᱟᱹᱭᱟ? ᱟᱫᱚ ᱠᱟᱹᱡ ᱥᱤᱸᱜᱟᱹᱲ ᱵᱮᱲᱟ ᱨᱮ ᱡᱚᱢ ᱢᱟ ᱞᱟᱹᱠᱛᱤᱜ ᱠᱟᱱ ᱜᱮᱭᱟ᱾ ᱟᱫᱚ ᱟᱹᱰᱤ ᱟᱭᱴᱮᱢ ᱱᱟᱦᱟᱜ ᱟᱹᱰᱤ ᱵᱮᱥ ᱜᱮ ᱵᱩᱡᱷᱟᱹᱜ ᱠᱟᱱᱟᱧ ᱵᱩᱡᱷᱟᱹᱣᱮᱫᱼᱟ᱾ ᱡᱚᱢ ᱦᱩᱭᱩᱜ ᱠᱟᱱᱟ᱾ ᱦᱳᱭ ᱛᱚᱨᱟ᱾ ᱤᱧ ᱵᱟᱵᱟ ᱱᱟᱦᱟᱜ ᱡᱚᱢᱮ ᱪᱷᱩᱴᱟᱹᱣ ᱠᱟᱱᱟ, ᱵᱟᱯᱮ ᱧᱮᱞᱮᱫᱼᱟ? ᱟᱹᱰᱤ ᱟᱹᱰᱤ ᱮᱴᱟᱜ ᱜᱮ᱾ ᱟᱫᱚ ᱟᱯᱱᱟᱨ ᱦᱚᱸᱵᱚ ᱡᱚᱢ ᱡᱚᱜᱮᱭᱟ ᱱᱟᱦᱟᱜ, ᱤᱧ ᱵᱷᱟᱹᱵᱤᱭᱮᱫᱼᱟ, ᱱᱚᱜᱼᱚ ᱱᱚᱝᱠᱟ ᱱᱚᱜᱼᱚᱭ ᱯᱮ ᱧᱮᱞᱮᱫᱼᱟ᱾ ᱵᱚᱭᱦᱟ ᱠᱚ, ᱟᱹᱰᱤ ᱡᱳᱨ ᱥᱤᱵᱤᱞ ᱠᱟᱱᱟ, ᱟᱹᱰᱤ ᱮᱴᱟᱜ ᱜᱮ ᱵᱩᱡᱷᱟᱹᱜ ᱠᱟᱱᱟ᱾ ᱢᱮᱱᱠᱷᱟᱱ और एक प्लेट दीजिए। ᱧᱮᱞᱮᱫ ᱯᱮ, ᱱᱚᱣᱟ ᱦᱩᱭᱩᱜ ᱠᱟᱱᱟ ᱟᱵᱚ, ᱱᱚᱣᱟ ᱫᱚ ᱦᱩᱭᱩᱜ ᱠᱟᱱᱟ, ᱧᱮᱞ ᱧᱟᱢᱮᱫ ᱛᱟᱵᱚᱱᱟ ᱯᱮ ᱥᱮ ᱵᱟᱝ, ᱱᱚᱣᱟ ᱫᱚ ᱱᱟᱦᱟᱜ ᱢᱤᱫᱴᱟᱝ ᱡᱚᱡᱚ ᱨᱟᱥᱮ ᱠᱟᱱᱟ ᱱᱚᱣᱟ ᱫᱚ, ᱜᱤᱞᱟᱹᱥ ᱨᱮ᱾ ᱟᱹᱰᱤ ᱪᱟᱴᱚᱢ ᱟᱠᱟᱱᱟ, ᱢᱟᱱᱮ ᱡᱚᱡᱚ ᱢᱮᱥᱟ, ᱢᱟᱱᱮ ᱟᱹᱰᱤ ᱴᱷᱤᱠ ᱵᱩᱡᱷᱟᱹᱜ ᱠᱟᱱᱟ᱾ ᱪᱮᱫ ᱮᱢ ᱞᱟᱹᱭᱮᱫ ᱠᱟᱱᱟ? ᱟᱨ ᱢᱤᱫᱴᱮᱡ ᱮᱠᱥᱴᱨᱟ᱾ ᱟᱨ ᱮᱠᱥᱴᱨᱟ ᱵᱟᱨᱭᱟ ᱜᱟᱱ ᱱᱟᱦᱟᱜ ᱯᱮ ᱢᱚᱜᱟᱭ ᱦᱩᱭᱩᱜᱼᱟ᱾ ᱡᱚᱢ ᱦᱟᱭᱟᱢ ᱦᱟᱭᱟᱢ ᱜᱮ ᱵᱩᱡᱷᱟᱹᱣ ᱮᱱᱟ, ᱢᱟᱱᱮ ᱪᱮᱫ ᱠᱚ ᱢᱮᱱᱟ ᱟᱫᱚ᱾ ᱟᱱᱟ ᱚᱨ ᱫᱳ ᱯᱞᱮᱴ ᱫᱮ ᱫᱳ᱾ ᱧᱮᱞᱮ ᱱᱚᱜᱼᱚᱭ ᱟᱨ ᱢᱤᱫᱴᱮᱱ ᱞᱤᱧ ᱢᱚᱜᱟᱣ ᱟᱠᱟᱫ ᱱᱟᱦᱟᱜ, ᱩᱱᱠᱤᱱ ᱜᱤᱫᱽᱨᱟᱹ ᱢᱟ ᱡᱚᱢ ᱦᱟᱭᱟᱢ ᱦᱟᱭᱟᱢ ᱮᱱᱟ ᱠᱤᱱ ᱱᱩᱠᱤᱱ ᱢᱟ᱾ ᱢᱩᱥᱠᱤᱞ ᱢᱟ, ᱢᱮᱱᱠᱷᱟᱱ ᱫᱚ ᱟᱹᱰᱤ ᱴᱷᱤᱠ ᱵᱩᱡᱷᱟᱹᱜ ᱠᱟᱱᱟ ᱡᱚᱢ, ᱴᱮᱥᱴ ᱢᱟ ᱱᱟᱦᱟᱜ᱾ ᱥᱚᱥ ᱠᱚᱠᱚ ᱯᱚᱠᱟ ᱵᱟᱲᱟ ᱧᱚᱜᱮᱜᱼᱟ, ᱱᱚᱜᱼᱚᱭ ᱯᱮ ᱧᱮᱞᱮᱫ ᱛᱟᱵᱚᱱᱟ ᱱᱚᱝᱠᱟ, ᱟᱹᱰᱤ ᱴᱷᱤᱠ᱾ ᱵᱚᱭᱦᱟ ᱯᱮ ᱧᱮᱞᱮᱫ, ᱱᱚᱜᱼᱚᱭ ᱛᱚ ᱟᱨ ᱢᱤᱫᱴᱮᱱ ᱞᱤᱧ ᱟᱹᱜᱩ ᱠᱮᱜᱼᱟ᱾ ᱦᱮᱸ, ᱴᱷᱤᱠ᱾ ᱟᱫᱚ ᱚᱱᱟ ᱱᱚᱰᱮ ᱫᱚᱦᱚᱭ ᱵᱤᱱ᱾ ᱱᱚᱜᱼᱚᱭ ᱟᱨ ᱢᱤᱫᱴᱮᱱ ᱵᱤᱱ ᱧᱟᱢ ᱠᱮᱜᱼᱟ, ᱱᱚᱜᱼᱚᱭ ᱛᱚᱨᱟ ᱵᱚᱭᱦᱟ ᱠᱚ᱾ ᱟᱹᱰᱤ ᱴᱷᱤᱠ ᱵᱩᱡᱷᱟᱹᱜ ᱠᱟᱱᱟ᱾ ᱧᱮᱞᱮᱫ ᱯᱮ ᱫᱟᱜ ᱵᱚᱭ ᱱᱚᱜᱼᱚᱭ ᱠᱚ ᱡᱚᱡᱚ ᱨᱟᱥᱮ᱾ ᱢᱮᱱᱠᱷᱟᱱ ᱦᱟᱲᱦᱟᱫ ᱧᱚᱜ ᱠᱟᱱᱟ, ᱢᱟᱱᱮ ᱟᱹᱰᱤ ᱴᱮᱥᱴ ᱫᱚ ᱟᱹᱰᱤ ᱡᱚᱵᱚᱨᱡᱚᱥᱛ ᱵᱩᱡᱷᱟᱹᱜ ᱠᱟᱱᱟ, ᱟᱹᱰᱤ ᱪᱚᱨᱚᱠ᱾ ᱪᱮᱫ ᱞᱮᱠᱟ ᱵᱩᱡᱷᱟᱹᱜ ᱠᱟᱱᱟ ᱴᱮᱥᱴ, ᱞᱟᱹᱭ ᱢᱮᱥᱮ? 2 ᱥᱮᱨᱢᱟ ᱯᱚᱨᱮ ᱩᱛᱟᱹᱨ ᱡᱚᱢ᱾ ᱱᱩᱭ ᱢᱟ 2 ᱥᱮᱨᱢᱟ ᱯᱚᱨᱮ ᱩᱛᱟᱹᱨᱮ ᱡᱚᱢᱮᱫ ᱛᱟᱹᱞᱤᱧᱟ ᱱᱟᱜ᱾ ᱟᱫᱚ ᱵᱚᱭᱦᱟ ᱠᱚ, ᱡᱟᱦᱟᱸ ᱱᱤᱛᱚᱜ ᱫᱚ ᱯᱩᱭᱥᱟᱹ ᱮᱢ ᱦᱩᱭᱩᱜᱼᱟ, ᱵᱷᱟᱹᱵᱤ ᱦᱩᱭᱩᱜ ᱠᱟᱱᱟ ᱛᱤᱱᱟᱹᱜ ᱜᱟᱱ ᱦᱩᱭᱮᱱ ᱛᱟᱵᱚᱱᱟ ᱵᱟᱡᱮᱴ, ᱟᱫᱚ ᱡᱚᱢ ᱢᱟᱵᱚ ᱡᱚᱢ ᱠᱮᱫ ᱜᱮᱭᱟ, ᱟᱹᱰᱤ ᱱᱟᱯᱟᱭ᱾ ᱟᱫᱚ ᱱᱚᱜᱼᱚᱭ 100 ᱴᱟᱠᱟ ᱜᱟᱱ ᱮᱢᱚᱜᱼᱟ ᱱᱟᱦᱟᱜ᱾ ᱟᱫᱚ ᱵᱚᱭᱦᱟ ᱠᱚ, ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱟᱯᱮ ᱱᱚᱣᱟ ᱡᱷᱟᱠᱟᱥ ᱵᱞᱚᱜ? ᱟᱯᱮ ᱛᱮᱦᱮᱧ ᱱᱚᱣᱟ ᱢᱟᱨᱠᱟᱯᱩᱨᱚᱢ ᱨᱮ ᱜᱩᱯᱪᱩᱯ ᱵᱚ ᱡᱚᱢ ᱠᱮᱜᱼᱟ᱾ ᱟᱫᱚ ᱪᱮᱫ ᱞᱮᱠᱟ ᱯᱮ ᱵᱩᱡᱷᱟᱹᱣᱟ ᱟᱯᱮ, ᱱᱤᱦᱟᱹᱛ ᱠᱚᱢᱮᱱᱴ ᱛᱟᱵᱚᱱ ᱯᱮ, ᱟᱨ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱛᱮᱦᱮᱧᱟᱜ ᱱᱚᱣᱟ ᱢᱟᱨᱠᱟᱯᱩᱨᱚᱢ ᱨᱮ ᱜᱩᱯᱪᱩᱯ ᱵᱚ ᱡᱚᱢ ᱠᱮᱜᱼᱟ, ᱟᱹᱰᱤ ᱴᱮᱥᱴ ᱞᱤᱧ ᱵᱩᱡᱷᱟᱹᱣ ᱠᱮᱜᱼᱟ᱾ ᱜᱩᱯᱪᱩᱯ ᱵᱞᱚᱜ᱾ ᱪᱮᱫ ᱞᱮᱠᱟ ᱯᱮ ᱵᱩᱡᱷᱟᱹᱣᱮᱫᱼᱟ ᱟᱯᱮ ᱜᱮ? ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ ᱱᱚᱝᱠᱟ ᱜᱮ᱾ ᱟᱨ ᱡᱟᱦᱟᱸ ᱱᱚᱜᱼᱚᱭ ᱯᱮ ᱧᱮᱞᱟ 50 ᱴᱟᱠᱟ ᱠᱟᱨᱳᱲ, ᱢᱟᱱᱮ 50 ᱴᱟᱠᱟ ᱢᱟ ᱡᱚᱢ ᱠᱮᱜᱼᱟ, ᱟᱫᱚ ᱟᱹᱰᱤ ᱡᱚᱵᱚᱨᱫᱚᱥᱛ ᱢᱟᱱᱮ ᱟᱭᱴᱮᱢ ᱦᱩᱭ ᱠᱟᱱᱟ᱾ ᱟᱯᱮ ᱡᱚᱢ ᱯᱮ ᱧᱮᱞ ᱠᱮᱫ ᱜᱮᱭᱟ ᱴᱷᱤᱠᱟᱹ ᱵᱩᱴᱟᱹ᱾ ᱟᱫᱚ ᱡᱟᱦᱳᱠ, ᱟᱯᱮ ᱱᱤᱦᱟᱹᱛᱤ ᱥᱟᱯᱳᱨᱴ ᱮᱢᱟ ᱞᱮᱯᱮ ᱚᱱᱠᱟ ᱜᱮ, ᱟᱨ ᱡᱟᱹᱥᱛᱤ ᱵᱷᱤᱰᱤᱭᱳ ᱞᱮ ᱟᱹᱜᱩᱭᱟ ᱱᱟᱦᱟᱜ᱾ ᱦᱮᱸ, ᱱᱟ, ᱥᱟᱯᱳᱨᱴ᱾ ᱛᱚᱵᱮ ᱡᱚᱦᱟᱨ ᱜᱮ᱾